ᱦᱮᱞᱳ, ᱦᱟᱭ ᱯᱷᱨᱮᱱᱰᱥ, ᱡᱚᱛᱚ ᱠᱚᱜᱮ ᱡᱚᱦᱟᱨ ᱟᱹᱞᱤᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱱᱚᱜᱼᱚᱭ ᱯᱮ ᱧᱮᱞ ᱫᱟᱲᱮᱭᱟᱞᱤᱧ ᱠᱟᱱ ᱜᱮᱭᱟ, ᱱᱤᱛᱚᱜ ᱫᱚᱞᱤᱧ ᱨᱮᱰᱤ ᱟᱠᱟᱱᱟ, ᱱᱤᱛᱚᱜ ᱫᱚ ᱫᱟᱬᱟᱱ ᱞᱤᱧ ᱪᱟᱞᱟᱜ ᱞᱟᱹᱜᱤᱫ᱾ ᱟᱨ ᱟᱹᱞᱤᱧ ᱥᱟᱶᱛᱮ ᱟᱹᱰᱤ ᱥᱟᱸᱜᱮ ᱦᱚᱲ ᱞᱮ ᱪᱟᱞᱟᱜ ᱞᱟᱹᱜᱤᱫ, ᱫᱟᱹᱭ ᱛᱟᱠᱚ ᱠᱚ ᱦᱮᱡ ᱟᱠᱟᱱᱟ, ᱫᱟᱹᱭ ᱠᱚ, ᱜᱤᱫᱽᱨᱟᱹ ᱠᱚ, ᱛᱮᱧᱟᱝ ᱠᱚ᱾ ᱟᱨ ᱱᱤᱛᱚᱜ ᱫᱚ ᱟᱠᱚ ᱦᱚᱸᱠᱚ ᱨᱮᱰᱤᱜ ᱠᱟᱱᱟ, ᱨᱮᱰᱤ ᱵᱟᱲᱟ ᱠᱟᱛᱮ ᱞᱮ ᱪᱟᱞᱟᱜᱼᱟ ᱛᱮᱦᱮᱧ ᱫᱚ ᱫᱟᱬᱟᱱ᱾ ᱟᱨ ᱱᱚᱛᱮ ᱨᱮ ᱡᱟᱶᱟᱭ ᱛᱤᱠᱤᱱ᱾ ᱟᱨᱦᱚᱸ ᱡᱟᱶᱟᱭ ᱛᱤᱠᱤᱱ ᱜᱮ? ᱡᱟᱶᱟᱭ ᱛᱤᱠᱤᱱ ᱜᱮ ᱵᱟᱭ ᱤᱭᱟᱹ ᱠᱤᱱ ᱠᱟᱱᱟ᱾ ᱟᱹᱠᱤᱱ ᱦᱚᱸᱠᱤᱱ ᱨᱮᱰᱤᱜᱼᱟ ᱱᱤᱛᱚᱜ ᱫᱚ, ᱦᱮᱸ ᱪᱮ ᱜᱚ? ᱨᱮᱰᱤ ᱵᱟᱲᱟᱜ ᱟᱹᱠᱤᱱ᱾ ᱵᱮᱵᱤ ᱰᱚᱞ ᱩᱠᱩᱭᱮᱱᱟᱭ᱾ ᱩᱠᱩᱭᱮᱱ ᱛᱟᱞᱮᱭᱟᱭ᱾ ᱟᱨ ᱫᱟᱹᱭ ᱫᱚ ᱱᱚᱛᱮ ᱨᱮ ᱯᱷᱨᱮᱥ ᱵᱟᱲᱟᱜ ᱠᱟᱱᱟᱭ, ᱯᱷᱨᱮᱥ ᱵᱟᱲᱟ ᱦᱩᱭᱱᱟᱭ᱾ ᱩᱭ ᱛᱟᱞᱮ ᱩᱠᱩᱱ ᱠᱟᱱᱟᱭ ᱪᱮᱫ ᱞᱮᱠᱟ᱾ ᱡᱚᱛᱚ ᱠᱚᱜᱮᱞᱮ ᱨᱮᱰᱤ ᱵᱟᱲᱟ ᱜᱚᱫ ᱱᱟ᱾ ᱦᱮᱸ ᱪᱮ ᱢᱟᱢᱟ? ᱟᱞᱚᱢ ᱞᱟᱡᱟᱜᱼᱟ, ᱵᱟᱠᱚ ᱞᱟᱡᱟᱜᱼᱟ᱾ ᱞᱟᱹᱭ ᱧᱚᱜ ᱢᱮ, ᱫᱟᱬᱟᱱ ᱞᱮ ᱪᱟᱞᱟᱜ ᱠᱟᱱᱟ ᱢᱟᱢᱟ᱾ ᱵᱟᱭ ᱵᱟᱲᱟᱭᱟ ᱪᱮ ᱚᱠᱟ ᱥᱮᱫ ᱱᱟᱦᱟᱜ ᱞᱮ ᱪᱟᱞᱟᱜ ᱞᱟᱹᱜᱤᱫ? ᱟᱫᱚ ᱞᱮ, ᱦᱳᱭ᱾ ᱦᱮᱞᱳ ᱜᱟᱭᱤᱥ, ᱛᱮᱦᱮᱧ ᱫᱚᱞᱮ ᱪᱟᱞᱟᱜ ᱠᱟᱱᱟ ᱫᱟᱬᱟᱱ, ᱫᱚᱨᱭᱟ ᱫᱟᱬᱟᱱ᱾ ᱫᱚᱨᱭᱟ ᱫᱟᱬᱟᱱ ᱨᱮᱞᱮ ᱤᱫᱤ ᱧᱚᱜ ᱯᱮᱭᱟ ᱟᱯᱮ ᱠᱚ᱾ ᱫᱮᱞᱟ ᱪᱟᱞᱟᱜ ᱟᱵᱚᱱ ᱞᱚᱜᱚᱱ ᱫᱷᱟᱨᱟ᱾ ᱟᱨ ᱥᱟᱯᱲᱟᱣ ᱦᱩᱭ ᱮᱱᱟ ᱱᱚᱜᱼᱚᱭ ᱛᱚᱨᱟ ᱦᱤᱨᱳ ᱫᱷᱟᱨᱟ ᱦᱚᱨ ᱫᱚᱛᱚ ᱯᱮᱱᱴ ᱞᱤᱧ ᱦᱚᱨᱚᱜ ᱜᱚᱫ ᱟᱠᱟᱫᱼᱟ᱾ ᱵᱟᱯᱮ ᱧᱮᱞ ᱟᱠᱟᱫ ᱛᱤᱧᱟᱹ ᱯᱟᱞᱮᱱ ᱱᱚᱣᱟ ᱫᱚᱛᱚ ᱫᱚ᱾ ᱧᱮᱞ ᱟᱠᱟᱫ ᱜᱮᱭᱟ ᱠᱚ, ᱠᱤᱨᱤᱧ ᱥᱚᱢᱚᱭ ᱵᱤᱱ ᱫᱮᱠᱷᱟᱣᱟᱫ ᱠᱚᱜᱮ ᱛᱟᱦᱮᱸᱫ᱾ ᱱᱩᱭ ᱛᱟᱞᱮ ᱫᱟᱹᱭ ᱨᱮᱰᱤ ᱦᱩᱭ ᱟᱠᱟᱱᱟ, ᱫᱟᱜ ᱠᱤᱱ ᱥᱚᱨᱯᱚᱫᱮᱜᱼᱟ ᱱᱚᱰᱮ᱾ ᱯᱟᱹᱨᱣᱟᱹ᱾ ᱟᱪᱪᱷᱟ ᱫᱤ᱾ ᱯᱟᱹᱨᱣᱟᱹ ᱤᱱᱟᱹ ᱫᱚ ᱠᱮᱴᱮᱡ ᱫᱷᱟᱨᱟ ᱵᱩᱡᱷᱟᱹᱜᱼᱟ᱾ ᱚ᱾ ᱪᱚ, ᱛᱚᱵᱮ ᱨᱮᱰᱤ ᱦᱩᱭᱱᱟ ᱠᱚ, ᱟᱫᱚ ᱞᱮ ᱚᱰᱚᱠ ᱤᱫᱤᱜᱼᱟ ᱪᱮ ᱫᱤ? ᱟᱨ ᱱᱟᱦᱟᱜ ᱛᱚᱨᱟ ᱢᱟᱜᱚ ᱦᱮᱡ ᱮᱱ ᱛᱟᱞᱮᱭᱟ, ᱱᱩᱭ ᱛᱟᱨᱟ ᱢᱟᱜᱚ᱾ ᱛᱚ ᱪᱚᱞᱚ᱾ ᱵᱮᱵᱤ ᱰᱚᱞ, ᱯᱩᱨᱟᱹ ᱨᱮᱰᱤ ᱛᱚ? ᱦᱮᱸ᱾ ᱪᱟᱞᱟᱜ ᱟᱵᱚᱱ ᱦᱮᱸ ᱪᱮ? ᱦᱮᱸ᱾ ᱪᱚ ᱛᱚᱵᱮ᱾ ᱪᱚ, ᱢᱟᱢᱟ᱾ ᱡᱟᱹᱯᱤᱫ ᱞᱟᱸᱜᱟ᱾ ᱦᱳᱭ᱾ ᱢᱟ᱾ ᱞᱟᱡᱟᱣ ᱢᱟ ᱞᱟᱡᱟᱣ᱾ ᱟᱪᱪᱷᱟ, ᱦᱮᱞᱢᱮᱴ ᱠᱚᱠᱤᱱ ᱥᱟᱵ ᱠᱮᱜᱼᱟ, ᱱᱤᱛᱚᱜ ᱫᱚᱞᱮ ᱚᱰᱚᱠ ᱩᱛᱟᱹᱨᱚᱜᱼᱟ᱾ ᱠᱚᱭᱚᱜ ᱵᱟᱲᱟᱭᱮᱫ ᱛᱟᱞᱮᱭᱟᱭ, ᱱᱟᱣᱟ ᱜᱮ ᱵᱩᱡᱷᱟᱹᱣᱮᱫᱼᱟ ᱱᱚᱛᱮᱱᱟᱜ ᱫᱩᱱᱤᱭᱟᱹ ᱠᱚ᱾ ᱦᱮᱸ ᱪᱮ ᱢᱟᱢᱟ? ᱟᱹᱣᱨᱤᱭᱟᱜᱼᱟ, ᱥᱚᱱᱫᱷᱟ ᱥᱚᱱᱫᱷᱟ ᱨᱮ ᱦᱤᱡᱩᱜᱼᱟ᱾ ᱵᱳᱴ, ᱵᱳᱴ ᱦᱤᱡᱩᱜ ᱠᱟᱱ ᱛᱟᱞᱮᱭᱟ᱾ ᱟᱞᱮᱭᱟᱜ ᱵᱳᱴ᱾ ᱛᱮᱦᱮᱧ ᱞᱮ ᱦᱮᱡ ᱟᱠᱟᱱ ᱛᱮ ᱱᱚᱝᱠᱟᱱᱟᱜ ᱵᱳᱴ ᱞᱮ ᱧᱮᱞ ᱠᱮᱜᱼᱟ, ᱦᱮᱸ ᱪᱮ? ᱵᱟᱠᱷᱟᱱ ᱫᱚ ᱵᱟᱞᱮ ᱧᱮᱞ ᱠᱮᱭᱟ᱾ समुद्र है। समुद्र है। कैसे दिख रहा है? ᱚᱡᱚᱜ ᱚᱡᱚᱜ ᱛᱮ ᱟᱬᱜᱚᱱ ᱵᱮᱱ᱾ ᱱᱚᱣᱟ ᱦᱟᱸᱰᱮ ᱦᱟᱸᱜ ᱵᱚᱞᱚᱱᱟ, ᱦᱟᱸᱰᱮ ᱦᱟᱹᱠᱩ ᱠᱚ ᱨᱟᱠᱟᱵ ᱠᱚᱫᱚ ᱚᱸᱰᱮ᱾ ᱱᱤᱛᱚᱜ ᱫᱚ ᱱᱚᱝᱠᱟ ᱛᱮᱞᱮ ᱟᱬᱜᱚ ᱪᱟᱞᱟᱜᱼᱟ ᱞᱟᱛᱟᱨ ᱥᱮᱫ᱾ ᱦᱮᱸ, ᱱᱩᱭ ᱫᱚ ᱚᱡᱚ ᱚᱡᱚᱭᱮᱱᱟᱭ᱾ ᱢᱟᱢᱟ ᱜᱮ ᱵᱟᱭ ᱯᱷᱳᱴᱳᱜ ᱠᱟᱱ ᱫᱚ᱾ ᱱᱚᱣᱟ ᱯᱷᱳᱴᱳ ᱢᱮ᱾ ᱦᱚᱸ, ᱵᱩᱡᱷᱟᱹᱜᱼᱟ, ᱦᱟᱸᱰᱮ ᱠᱷᱚᱱᱟᱜ ᱪᱟᱞᱟᱣ ᱦᱩᱭᱩᱜᱼᱟ᱾ ᱟᱨ ᱱᱚᱜᱼᱚ ᱱᱚᱰᱮ ᱫᱚ ᱦᱟᱹᱠᱩ ᱠᱚ ᱥᱟᱵᱮᱫ ᱠᱚᱣᱟ ᱯᱟᱞᱮ, ᱦᱮᱸ ᱪᱮ? ᱪᱮ ᱟᱹᱜᱩ ᱟᱠᱟᱫ ᱠᱚᱣᱟ ᱠᱚ ᱦᱟᱹᱠᱩ? ᱛᱚ ᱢᱮᱱᱟᱜ ᱵᱚᱱᱟ᱾ ᱱᱮᱦᱨᱩ ᱵᱚᱝᱜᱞᱟ ᱥᱮᱱ ᱛᱮᱵᱚᱱ ᱪᱟᱞᱟᱜᱼᱟ᱾ ᱟᱹᱲᱤᱥᱚᱜ ᱠᱟᱱᱟ ᱠᱤᱱ, ᱦᱚᱲ ᱵᱟᱹᱱᱩᱜ ᱠᱚᱣᱟ᱾ ᱛᱮᱦᱮᱧ ᱫᱚ ᱩᱱᱟᱹᱜ ᱵᱷᱤᱲ ᱵᱟᱹᱱᱩᱜ ᱠᱚᱣᱟ, ᱩᱱᱟᱹᱜ ᱠᱷᱟᱥ ᱵᱟᱭ ᱵᱩᱡᱷᱟᱹᱜ ᱠᱟᱱᱟ᱾ ᱦᱟᱱᱟ ᱠᱚᱨᱮ ᱦᱚᱲ ᱠᱚ ᱰᱷᱟᱝ ᱟᱠᱟᱱᱟ ᱵᱟᱝ? ᱦᱳᱭ᱾ ᱠᱨᱤᱠᱮᱴ ᱮᱱᱮᱡ᱾ ᱟᱫᱚ ᱟᱞᱮ ᱫᱚᱞᱮ ᱢᱚᱡᱟᱭᱟ, ᱟᱞᱮ ᱫᱚ ᱥᱚᱢᱩᱫᱨᱚ ᱧᱮᱞ ᱞᱮ ᱦᱮᱡ ᱟᱠᱟᱱᱟ᱾ ᱟᱨ ᱦᱚᱲ ᱥᱟᱞᱟᱜ ᱫᱚ ᱵᱟᱞᱮ ᱢᱚᱡᱟᱭᱟ, ᱟᱞᱮ ᱫᱚ ᱮᱠᱞᱟ ᱠᱷᱟᱱ ᱜᱮ᱾ ᱟᱹᱠᱤᱱ ᱫᱟᱹᱭ ᱛᱟᱹᱠᱤᱱ ᱛᱤᱱᱟᱹᱜ ᱪᱮᱦᱨᱟ ᱠᱤᱱ ᱢᱚᱡᱟᱭᱟ ᱚᱱᱛᱮ ᱨᱮ᱾ ᱫᱚᱞᱮ ᱨᱩᱣᱟᱹᱲ ᱤᱫᱤᱜ ᱠᱟᱱᱟ, ᱦᱮᱸ ᱪᱮ ᱫᱤ? ᱨᱩᱣᱟᱹᱲ ᱠᱟᱱᱟᱞᱮ, ᱟᱨ ᱢᱤᱫ ᱥᱮᱫ ᱞᱮ ᱪᱟᱞᱟᱜᱼᱟ᱾ ᱟᱨ ᱚᱸᱰᱮ ᱢᱚᱡᱟ ᱧᱚᱜ ᱵᱩᱡᱷᱟᱹᱜᱼᱟ᱾ ᱢᱚᱡᱟ ᱧᱚᱜ ᱵᱩᱡᱷᱟᱹᱜᱼᱟ᱾ ᱟᱨ ᱥᱮᱛᱟᱜ ᱫᱷᱟᱨᱟ ᱨᱮᱫᱚ ᱦᱩᱱᱟᱹᱝ ᱯᱟᱭᱨᱟ ᱠᱚ ᱦᱩᱭ ᱧᱚᱜ ᱠᱚᱜᱼᱟ᱾ ᱱᱤᱛᱚᱜ ᱫᱚ ᱠᱷᱟᱹᱞᱤ ᱜᱮ᱾ ᱟᱨ ᱱᱚᱣᱟ ᱠᱚᱫᱚ ᱪᱮᱫ ᱯᱩᱨᱟᱹ ᱵᱟᱦᱟ ᱵᱟᱦᱟ ᱞᱮᱠᱟ ᱧᱮᱞᱚᱜ ᱠᱟᱱᱟ, ᱦᱮᱸ ᱪᱮ? ᱱᱚᱜᱼᱚᱭ᱾ ᱪᱤᱞᱤ ᱠᱚᱪᱚ ᱠᱚ ᱵᱤᱞᱤ ᱟᱠᱟᱜᱼᱟ ᱱᱚᱣᱟ ᱠᱚᱨᱮ᱾ ᱯᱩᱨᱟᱹ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱯᱩᱨᱟᱹ ᱧᱮᱞᱚᱜ ᱠᱟᱱᱟ? ᱛᱚ ᱱᱚᱰᱮ ᱠᱷᱚᱱ ᱪᱟᱞᱟᱣ ᱦᱩᱭᱩᱜ ᱠᱟᱱᱟ, ᱪᱮ ᱢᱟᱢᱟ? ᱟᱞᱮ ᱫᱚᱞᱮ ᱢᱟᱲᱟᱝ ᱟᱠᱟᱱᱟ᱾ ᱟᱨ ᱫᱟᱹᱭ ᱛᱤᱠᱤᱱ ᱫᱚ ᱠᱤᱱ ᱯᱟᱹᱪᱷᱞᱟᱹ ᱨᱮ᱾ ᱱᱤᱛᱚᱜ ᱫᱚᱞᱮ ᱥᱮᱴᱮᱨᱮᱱᱟ ᱪᱮᱫ ᱟᱹᱰᱤ ᱮᱱᱟᱝ ᱠᱷᱚᱱ ᱢᱟᱢᱟ ᱛᱟᱞᱮ ᱞᱟᱹᱭᱮᱫᱼᱟ, "ᱛᱤᱨᱮ ᱵᱚ ᱥᱮᱴᱮᱨᱚᱜᱼᱟ, ᱛᱤᱱ ᱨᱮ?" ᱱᱤᱛᱚᱜ ᱫᱚᱞᱮ ᱥᱮᱴᱮᱨ ᱩᱛᱟᱹᱨᱮᱱᱟ᱾ ᱦᱮᱸ ᱪᱮ ᱢᱟᱢᱟ? ᱟᱫᱚ ᱱᱤᱛᱚᱜ ᱫᱚ ᱱᱚᱰᱮ ᱠᱷᱚᱱ ᱫᱟᱬᱟ ᱦᱩᱭᱩᱜᱼᱟ᱾ ᱢᱟᱢᱟ ᱵᱟᱹᱧ ᱞᱟᱹᱭᱟᱭ ᱠᱟᱱᱟ ᱪᱮᱫ ᱠᱚ ᱱᱟᱦᱟᱜ ᱮ ᱧᱮᱞᱟ, ᱟᱡᱟᱜ ᱢᱮᱫ ᱛᱮᱜᱮ ᱧᱮᱞᱟᱭ᱾ ᱵᱟᱲᱟ ᱵᱟᱞᱟ᱾ ᱡᱟᱦᱟᱡᱽ ᱠᱟᱱᱟ, ᱡᱟᱦᱟᱡᱽ᱾ ᱱᱤᱛᱚᱜ ᱫᱚ ᱢᱟᱲᱟᱝ ᱥᱮᱫ ᱞᱮ ᱪᱟᱞᱟᱣ ᱤᱫᱤᱜᱼᱟ᱾ ᱛᱤᱱᱟᱹᱜ ᱥᱟᱸᱜᱮ ᱦᱚᱲ ᱠᱚ ᱦᱮᱡ ᱟᱠᱟᱱᱟ, ᱟᱫᱷᱟ ᱠᱚ ᱨᱩᱣᱟᱹᱲ ᱤᱫᱤᱜ ᱠᱟᱱᱟ᱾ ᱟᱨ ᱱᱩᱠᱤᱱ ᱫᱚ ᱱᱚᱛᱮ ᱨᱮᱠᱤᱱ ᱛᱤᱸᱜᱩ ᱟᱠᱟᱱᱟ᱾ ᱟᱨ ᱦᱚᱲ ᱢᱟ ᱦᱚᱲ, ᱱᱩᱠᱤᱱ ᱠᱤᱱ ᱦᱟᱱᱛᱮ ᱱᱟᱛᱮᱜ ᱠᱟᱱ ᱛᱟᱞᱮᱭᱟ᱾ ᱥᱮᱴᱮᱨ ᱦᱩᱭ ᱠᱟᱱᱟᱞᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱢᱟᱲᱟᱝ ᱥᱮᱱ ᱧᱚᱜ᱾ ᱱᱚᱛᱮ ᱨᱮᱫᱚ ᱦᱚᱲ ᱠᱚ ᱫᱩᱲᱩᱵ ᱯᱮᱨᱮᱡ ᱜᱚᱫᱚᱜ ᱠᱟᱱᱟ᱾ ᱡᱟᱭᱜᱟ ᱜᱮ ᱵᱟᱹᱱᱩᱜᱼᱟ᱾ ᱦᱚᱸ, ᱞᱟᱭᱤᱴ ᱠᱚᱠᱚ ᱡᱩᱞ ᱤᱫᱤ ᱜᱚᱫᱮᱜᱼᱟ᱾ ᱟᱪᱪᱷᱟ ᱜᱚ, ᱟᱨ ᱪᱮᱫ ᱠᱚᱵᱤᱱ ᱮᱠᱥᱯᱤᱨᱤᱭᱮᱱᱥ ᱟᱠᱟᱫᱼᱟ, ᱞᱟᱹᱭ ᱧᱚᱜ ᱵᱤᱱ᱾ ᱱᱚᱰᱮ ᱫᱚ ᱰᱷᱮᱣ ᱧᱮᱞ ᱜᱮᱞᱮ ᱦᱮᱡ ᱟᱠᱟᱱᱟ, ᱪᱮᱫ ᱞᱮᱠᱟ ᱰᱷᱮᱣ ᱧᱮᱞᱚᱜ ᱠᱟᱱᱟ᱾ ᱫᱟᱜ ᱰᱷᱮᱣ ᱦᱮᱸ ᱪᱮ? ᱟᱨ ᱢᱟᱢᱟ ᱛᱟᱞᱮ ᱢᱟ ᱟᱹᱰᱤ ᱨᱟᱹᱥᱠᱟᱹᱜ ᱠᱟᱱᱟᱭ᱾ ᱢᱟᱢᱟ ᱞᱮ ᱧᱮᱞ ᱧᱚᱜ ᱦᱚᱪᱚᱭᱮᱭᱟ, ᱫᱟᱹᱲ ᱵᱟᱲᱟ ᱧᱚᱜᱟᱭ᱾ ᱫᱮᱞᱟ, ᱞᱚᱜᱚᱱ ᱞᱚᱜᱚᱱ ᱧᱮᱞ ᱞᱟᱜᱟᱣ ᱛᱟᱵᱚᱱ᱾ ᱟᱨ ᱩᱠᱩᱫᱚᱜ ᱠᱟᱱᱟ ᱵᱟᱠᱷᱟᱱ ᱦᱟᱸᱜ᱾ ᱦᱳᱭ, ᱵᱟᱠᱷᱟᱱ ᱵᱟᱭ ᱧᱮᱞ ᱧᱟᱢᱚᱜᱼᱟ, ᱦᱮᱸ ᱪᱮ ᱜᱚ? ᱟᱫᱚ ᱫᱟᱹᱲ ᱢᱮ ᱱᱚᱝᱠᱟᱛᱮ᱾ ᱪᱚᱯᱯᱚᱞ ᱫᱚᱢ ᱛᱚᱯᱟᱜᱟ, ᱦᱮᱸ? ᱪᱮᱫ ᱨᱮ? ᱦᱳᱭ᱾ ᱫᱟᱹᱲ ᱠᱮᱜᱼᱟᱭ᱾ ᱟᱨ ᱟᱞᱚᱢ ᱵᱚᱞᱚ ᱩᱛᱟᱹᱨᱚᱜᱼᱟ, ᱟᱨ ᱵᱟᱠᱷᱟᱱ ᱫᱟᱹᱲ ᱵᱚᱞᱚ ᱠᱚᱜᱼᱟ᱾ ᱦᱚᱯᱚᱱᱮ ᱫᱟᱜ ᱪᱟᱞᱟᱜ ᱠᱟᱱᱟ᱾ ᱛᱤᱥ ᱦᱚᱸ ᱵᱟᱭ ᱧᱮᱞ ᱟᱠᱟᱫ ᱫᱚ, ᱵᱚᱨᱚᱜ ᱟᱡᱮ ᱵᱚᱛᱚᱨᱚᱜ ᱠᱟᱱᱟᱭ᱾ ᱥᱟᱰᱮ᱾ ᱱᱤᱛᱚᱜ ᱫᱚᱞᱮ ᱥᱮᱴᱮᱨᱱᱟ ᱟᱨ ᱱᱚᱛᱮ ᱨᱮ ᱧᱮᱞ ᱫᱟᱲᱮᱭᱟᱜ ᱠᱟᱱᱟ ᱵᱚ ᱰᱚᱸᱜᱟ ᱠᱚ ᱛᱤᱱᱟᱹᱜ ᱰᱷᱮᱨ ᱛᱤᱸᱜᱩ ᱟᱠᱟᱱᱟ ᱟᱨ ᱦᱚᱲ ᱠᱚ ᱱᱤᱛᱚᱜ ᱦᱚᱸ ᱥᱮᱞᱯᱷᱤ ᱠᱚ ᱩᱴᱷᱟᱹᱣ ᱵᱟᱲᱟᱭᱮᱫᱼᱟ, ᱧᱮᱞ ᱫᱟᱲᱮᱭᱟᱠᱚ ᱠᱟᱱᱟ ᱵᱚᱱ᱾ ᱟᱨ ᱱᱩᱭ ᱫᱚ ᱛᱟᱞᱮ ᱟᱹᱰᱤ ᱵᱮᱥᱛᱚ, ᱵᱮᱥᱛᱚ ᱦᱚᱲ ᱠᱟᱱᱟᱭ ᱵᱷᱤᱛᱨᱤ ᱨᱮᱜᱮ᱾ ᱦᱳᱭ, ᱦᱳᱭ, ᱴᱷᱤᱠ ᱜᱮᱭᱟ, ᱱᱩᱭ ᱫᱚ ᱵᱚ ᱵᱟᱫᱮᱭᱟ᱾ ᱪᱮᱫ ᱭᱳ? ᱱᱤᱛᱚᱜ ᱫᱚ ᱦᱚᱲ ᱠᱚᱠᱚ ᱪᱟᱞᱟᱣ ᱵᱟᱲᱟ ᱤᱫᱤ ᱜᱚᱫᱚᱜ ᱠᱟᱱᱟ᱾ ᱟᱨ ᱟᱞᱮ ᱦᱚᱸ ᱱᱚᱰᱮ ᱠᱷᱚᱱ ᱫᱚ ᱦᱟᱱᱛᱮ ᱞᱮ ᱪᱟᱞᱟᱜᱼᱟ, ᱫᱩᱲᱩᱵ ᱵᱟᱲᱟ ᱧᱚᱜᱚᱜ ᱟᱞᱮ, ᱡᱤᱨᱟᱹᱣ ᱵᱟᱲᱟ ᱧᱚᱜᱚᱜ ᱟᱞᱮ᱾ ᱦᱚᱲ ᱠᱚ ᱦᱟᱱᱛᱮ ᱠᱚ ᱪᱟᱞᱟᱣ ᱤᱫᱤᱭᱮᱱᱟ ᱢᱟᱲᱟᱝ ᱥᱮᱫ᱾ ᱥᱟᱹᱨᱤ ᱜᱮᱭᱟ, ᱥᱚᱢᱩᱫᱨᱚ ᱥᱩᱨ ᱨᱮᱜᱮᱢ ᱦᱮᱡ ᱟᱠᱟᱱᱟ᱾ ᱛᱤᱥ ᱦᱚᱸ ᱵᱟᱹᱧ ᱦᱮᱡ ᱟᱠᱟᱱᱟ, ᱛᱮᱦᱮᱧ ᱫᱚ ᱠᱩᱠᱢᱩ ᱛᱮᱜᱮᱧ ᱦᱮᱡ ᱟᱠᱟᱱᱟ᱾ ᱥᱟᱹᱨᱤ᱾ ᱠᱩᱠᱢᱩ ᱛᱮᱜᱮ ᱥᱟᱹᱨᱤ ᱛᱮ ᱤᱛᱤᱡᱚᱜ ᱢᱮ ᱢᱟᱢᱟ᱾ ᱧᱩᱢ ᱧᱚᱜ ᱞᱮᱠᱷᱟᱱ ᱤᱱᱟᱹ ᱫᱚ ᱴᱷᱤᱠᱟᱹᱭᱟ ᱦᱩᱱᱟᱹᱝ᱾ ᱦᱳᱭ᱾ ᱥᱟᱹᱨᱤ ᱛᱮ ᱪᱮ ᱠᱷᱟᱹᱞᱤ ᱛᱮ? ᱥᱟᱹᱨᱤ ᱛᱮᱜᱮ ᱢᱟᱢᱟ, ᱥᱟᱹᱨᱤ ᱛᱮᱜᱮᱢ ᱦᱮᱡ ᱟᱠᱟᱱᱟ᱾ ᱱᱤᱛᱚᱜ ᱫᱚ ᱟᱹᱰᱤ ᱢᱟᱨᱟᱝ ᱰᱷᱮᱣ ᱦᱤᱡᱩᱜ ᱠᱟᱱᱟ᱾ ᱟᱫᱚ ᱱᱤᱛᱚᱜ ᱫᱚ ᱱᱚᱰᱮ ᱠᱷᱚᱱ ᱫᱚ ᱪᱟᱞᱟᱣ ᱤᱫᱤ ᱦᱩᱭᱩᱜᱼᱟ᱾ ᱩᱱᱤ ᱡᱚᱢᱮᱜᱼᱟ, ᱱᱩᱠᱤᱱ ᱥᱮᱛᱟ ᱱᱚᱰᱮ ᱠᱷᱚᱱ ᱵᱟᱹᱠᱤᱱ ᱪᱟᱞᱟᱜ ᱠᱟᱱᱟ ᱠᱤᱱ᱾ ᱛᱟᱦᱞᱮ ᱫᱟᱹᱭ ᱛᱟᱹᱠᱤᱱ ᱠᱤᱱ ᱫᱩᱲᱩᱵ ᱟᱠᱟᱱ ᱛᱟᱞᱮᱭᱟ᱾ ᱫᱟᱹᱭ ᱡᱷᱟᱞ ᱢᱩᱰᱤ ᱡᱚᱢᱮᱜᱼᱟᱭ ᱟᱨ ᱱᱚᱰᱮ ᱫᱚ ᱥᱚᱢᱩᱫᱨᱚ ᱥᱟᱢᱱᱟ ᱨᱮ ᱟᱞᱮ ᱫᱚᱞᱮ ᱫᱩᱲᱩᱵ ᱟᱠᱟᱱᱟ᱾ ᱦᱮᱸ ᱪᱮ ᱢᱟᱢᱟ? ᱟᱨ ᱫᱟᱹᱭ ᱛᱟᱹᱠᱤᱱ ᱫᱚ ᱚᱯᱳᱡᱤᱴ ᱰᱟᱭᱨᱮᱠᱥᱚᱱ ᱨᱮ, ᱟᱹᱞᱤᱧ ᱫᱚ ᱯᱩᱨᱟᱹ ᱥᱟᱢᱱᱟ ᱨᱮ᱾ ᱢᱟᱢᱟ, ᱵᱮᱥ ᱵᱩᱡᱷᱟᱹᱜ ᱠᱟᱱᱟ? ᱵᱩᱡᱷᱟᱹᱜ ᱠᱟᱱᱟ? ᱱᱚᱰᱮ ᱱᱚᱝᱠᱟ ᱠᱚ ᱫᱚᱦᱚ ᱟᱠᱟᱫᱼᱟ᱾ ᱚᱠᱟᱨᱮ? ᱦᱚᱸ, ᱱᱚᱰᱮ ᱴᱮᱱᱰᱟᱨ ᱟᱠᱟᱫ ᱠᱚ ᱪᱮ᱾ ᱟᱨ ᱱᱚᱛᱮ ᱨᱮᱦᱚᱸ ᱟᱹᱪᱩᱨ ᱵᱟᱲᱟᱜ ᱠᱟᱱᱟ ᱱᱚᱜᱼᱚᱭ᱾ ᱛᱤᱱᱟᱹᱜ ᱨᱮᱭᱟᱲ ᱜᱮ ᱦᱚᱭᱮᱜᱼᱟᱭ᱾ ᱟᱨ ᱱᱚᱰᱮ ᱞᱟᱭᱤᱴ ᱵᱮᱵᱚᱥᱛᱷᱟ ᱟᱠᱟᱫ ᱠᱚ, ᱚᱱᱟ ᱠᱷᱟᱹᱛᱤᱨ ᱥᱚᱢᱩᱫᱨᱚ ᱠᱩᱲᱟᱹ ᱦᱟᱹᱵᱤᱡ ᱦᱚᱸ ᱛᱤᱱᱟᱹᱜ ᱪᱮᱦᱨᱟ ᱧᱮᱞᱚᱜ ᱠᱟᱱᱟ᱾ ᱦᱚᱲ ᱠᱚ ᱱᱤᱛᱚᱜ ᱦᱟᱹᱵᱤᱡ ᱦᱚᱸᱠᱚ ᱫᱟᱬᱟ ᱵᱟᱲᱟᱜ ᱠᱟᱱ ᱜᱮᱭᱟ᱾ उधर तो अभी तक नहीं रहते हैं। ये तो गया। ᱟᱲᱟᱜ ᱠᱮᱫ ᱵᱤᱱᱟ? ᱤᱧ ᱦᱚᱸ ᱟᱲᱟᱜ ᱠᱤᱫᱤᱧᱟ᱾ ᱡᱷᱟᱞ ᱢᱩᱰᱤ ᱫᱚ᱾ ᱯᱷᱳᱴᱳ ᱞᱮ ᱩᱴᱷᱟᱹᱣ ᱧᱚᱜᱼᱟ ᱪᱮ ᱢᱟᱢᱟ? ᱟᱨ ᱱᱩᱠᱩ ᱢᱟᱹᱞᱤᱠ ᱫᱚ ᱱᱚᱰᱮ ᱜᱮ ᱜᱟᱹᱰᱤ ᱨᱮᱜᱮ ᱢᱮᱱᱟᱜ ᱠᱚ ᱛᱟᱞᱮᱭᱟ᱾ ᱠᱟᱠᱤ᱾ ᱞᱟᱹᱭ ᱢᱮ᱾ ᱪᱮᱫ? ᱚ, ᱱᱚᱣᱟ ᱯᱚᱛᱠᱟ ᱦᱮᱸᱪᱮ, ᱛᱤᱱᱟᱹᱜ ᱢᱟᱨᱟᱝᱟᱜ᱾ बोलते हैं इसीलिए, जरा बड़ा। ᱟᱨ ᱴᱩᱠᱩᱡ ᱠᱚ ᱥᱟᱵ ᱢᱮ, ᱨᱩᱭ ᱢᱮ ᱚᱱᱟ ᱠᱚ ᱴᱩᱠᱩᱡ᱾ ᱨᱟᱸᱜᱟᱭᱮᱱᱟᱭ ᱟᱨ ᱱᱩᱭ ᱫᱚ ᱪᱟᱹᱯᱩ ᱩᱛᱟᱹᱨ ᱮᱱᱟ᱾ ᱵᱟᱠᱚ ᱪᱟᱹᱯᱩᱜᱼᱟ, ᱛᱤ ᱵᱟᱠᱚ ᱪᱟᱹᱯᱩᱜᱼᱟ᱾ ᱞᱟᱸᱜᱟ ᱦᱩᱭ ᱟᱠᱟᱱᱟ ᱟᱹᱰᱤ ᱡᱳᱨ᱾ ᱵᱚᱦᱚᱜ ᱥᱮᱫ ᱠᱚ ᱨᱟᱠᱟᱵ ᱢᱟ, ᱡᱟᱸᱜᱟ ᱨᱮᱱᱟᱜ ᱞᱟᱸᱜᱟ ᱠᱚᱧ ᱢᱮᱱᱮᱫᱼᱟ᱾ ᱛᱮᱦᱮᱧᱟᱜ ᱵᱷᱤᱰᱤᱭᱳ ᱯᱮ ᱠᱩᱥᱤᱭᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ᱾